ᱵᱩᱨᱩ ᱠᱷᱚᱱ ᱢᱤᱫᱴᱟᱝ ᱡᱷᱟᱨᱱᱟ ᱞᱤᱸᱡᱤ ᱚᱰᱚᱠ ᱟᱠᱟᱱᱟ᱾ ᱚᱱᱟ ᱡᱷᱟᱨᱱᱟ ᱫᱟᱜ ᱨᱮ ᱟᱹᱰᱤᱜᱟᱱ ᱦᱟᱹᱠᱩ ᱢᱚᱱ ᱠᱩᱥᱤ ᱨᱮ ᱛᱟᱦᱮᱸ ᱞᱮᱱᱟ ᱠᱚ᱾ ᱚᱱᱟ ᱡᱷᱟᱨᱱᱟ ᱥᱩᱨ ᱜᱚᱰᱟ ᱨᱮ ᱟᱹᱰᱤᱜᱟᱱ ᱢᱮᱨᱚᱢ ᱠᱚ ᱟᱹᱛᱤᱧ ᱠᱟᱱ ᱛᱟᱦᱮᱸᱫ᱾ ᱚᱱᱟ ᱚᱠᱛᱚ ᱫᱚ ᱥᱤᱛᱩᱝ ᱫᱤᱱ ᱛᱟᱦᱮᱸ ᱠᱟᱱᱟ᱾ ᱜᱚᱴ ᱢᱮᱨᱚᱢ ᱠᱷᱚᱱ ᱢᱤᱫᱴᱟᱝ ᱢᱮᱨᱚᱢ ᱫᱚ ᱡᱷᱟᱨᱱᱟ ᱫᱟᱜ ᱧᱮᱞᱛᱮ ᱛᱩᱯᱩᱱ ᱥᱟᱱᱟ ᱠᱮᱫᱮᱭᱟ᱾ ᱟᱫᱚ ᱛᱩᱯᱩᱱ ᱵᱟᱠᱷᱨᱟ ᱫᱟᱜ ᱛᱮ ᱵᱚᱞᱚᱭᱮᱱᱟᱭ᱾ ᱟᱹᱰᱤ ᱨᱟᱹᱥᱠᱟᱹ ᱜᱮ ᱯᱟᱭᱨᱟ ᱮᱱᱮᱡ ᱠᱟᱱ ᱛᱟᱦᱮᱸᱫ᱾ ᱚᱱᱟ ᱚᱠᱛᱚ ᱨᱮ ᱡᱷᱟᱨᱱᱟ ᱨᱤᱱᱤᱡ ᱦᱟᱹᱠᱩ ᱢᱮᱨᱚᱢ ᱠᱟᱴᱟ ᱛᱮ ᱵᱟᱡᱟᱣᱮᱱᱟ᱾ ᱩᱱᱤ ᱦᱟᱹᱠᱩ ᱨᱟᱹᱜᱤ ᱛᱮ ᱢᱮᱨᱚᱢᱟᱜ ᱠᱟᱴᱟ ᱜᱮᱨ ᱠᱮᱫᱟᱭ᱾ ᱜᱮᱨ ᱦᱟᱹᱥᱩ ᱵᱚᱨᱚ ᱛᱮ ᱢᱮᱨᱚᱢ ᱫᱚ ᱫᱟᱜ ᱠᱷᱚᱱ ᱫᱟᱹᱲ ᱚᱰᱚᱠ ᱮᱱᱟᱭ᱾ ᱩᱱ ᱦᱤᱞᱳᱜ ᱠᱷᱚᱱ ᱢᱮᱨᱚᱢ ᱫᱚ ᱫᱟᱜ ᱵᱷᱤᱛᱤᱨ ᱛᱮ ᱵᱚᱞᱚᱱ ᱫᱚᱠᱚ ᱵᱚᱨᱚᱜᱼᱟ᱾